ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱞᱮ ᱛᱮᱦᱮᱧ ᱵᱟᱯᱞᱟ ᱚᱲᱟᱜ ᱞᱮ ᱪᱟᱞᱟᱜ ᱠᱟᱱᱟ᱾ ᱱᱚᱣᱟ ᱥᱮᱫ ᱨᱮᱫᱚ ᱜᱚᱜᱚ ᱟᱨ ᱵᱷᱟᱭ ᱠᱤᱱ ᱫᱩᱲᱩᱵ ᱠᱟᱱᱟ, ᱟᱨ ᱱᱚᱣᱟ ᱥᱮᱫ ᱯᱟᱥᱴᱟ ᱨᱮ ᱤᱧ ᱟᱨ ᱤᱧ ᱵᱷᱟᱭ ᱞᱤᱧ ᱫᱩᱲᱩᱵ ᱠᱟᱱᱟ, ᱟᱨ ᱞᱟᱦᱟ ᱥᱮᱫ ᱨᱮ ᱢᱟᱨᱟᱝ ᱜᱚ ᱛᱟᱠᱚ, ᱵᱟᱵᱟ ᱛᱟᱠᱚ ᱠᱚ ᱫᱩᱲᱩᱵ ᱠᱟᱱᱟ ᱠᱚ᱾ ᱛᱚ ᱡᱟᱦᱟᱸ ᱨᱮ ᱵᱟᱯᱞᱟ ᱚᱲᱟᱜ ᱞᱮ ᱪᱟᱞᱟᱜ ᱠᱟᱱ ᱛᱟᱦᱮᱸ ᱠᱟᱱᱟ, ᱚᱸᱰᱮ ᱫᱚ ᱚᱢᱤᱛᱟ ᱛᱟᱠᱚ ᱥᱩᱨ ᱥᱮᱱ ᱛᱟᱦᱮᱸ ᱠᱟᱱᱟ, ᱚᱱᱟ ᱠᱷᱟᱹᱛᱤᱨ ᱛᱮ ᱚᱢᱤᱛᱟ ᱞᱮ ᱯᱷᱳᱱ ᱟᱫᱮᱭᱟ ᱟᱨ ᱚᱢᱤᱛᱟ ᱛᱟᱠᱚ ᱚᱲᱟᱜ ᱞᱮ ᱦᱮᱡ ᱮᱱᱟ᱾ ᱱᱚᱸᱰᱮ ᱟᱞᱮ ᱞᱮ ᱦᱮᱡ ᱠᱟᱱᱛᱮ ᱟᱫᱚ ᱚᱢᱤᱛᱟ ᱠᱟᱹᱴᱤᱡ ᱟᱞᱮ ᱞᱟᱹᱜᱤᱫ ᱪᱟ ᱠᱚᱭ ᱤᱥᱤᱱ ᱵᱟᱲᱟᱭᱮᱫ ᱛᱟᱦᱮᱸ ᱠᱟᱱᱟ᱾ ᱛᱚ ᱤᱧ ᱦᱚᱸ ᱚᱸᱰᱮ ᱜᱤᱧ ᱪᱟᱞᱟᱣ ᱠᱟᱛᱮ ᱠᱟᱹᱴᱤᱡ ᱤᱧ ᱜᱚᱞᱯᱷᱚ ᱵᱟᱲᱟᱭ ᱠᱟᱱᱟ ᱪᱮᱫ ᱞᱮᱠᱟᱭ ᱵᱩᱡᱷᱟᱹᱣ ᱮᱫᱟ ᱱᱚᱛᱮ ᱦᱮᱡ ᱠᱟᱛᱮ᱾ ᱟᱨ ᱚᱢᱤᱛᱟ ᱛᱟᱹᱠᱤᱱ ᱥᱟᱶᱛᱮ ᱧᱟᱯᱟᱢ ᱯᱚᱨᱮ ᱚᱸᱰᱮ ᱫᱚ ᱵᱟᱯᱞᱟ ᱚᱲᱟᱜ ᱞᱮ ᱪᱟᱞᱟᱣ ᱮᱱᱟ᱾ ᱱᱚᱣᱟ ᱡᱟᱦᱟᱸ ᱵᱟᱯᱞᱟ ᱚᱲᱟᱜ ᱞᱮ ᱦᱮᱡ ᱠᱟᱱᱟ, ᱱᱚᱣᱟ ᱫᱚ ᱢᱤᱫᱴᱮᱱ ᱵᱳᱱᱟᱜ ᱛᱟᱦᱮᱸ ᱠᱟᱱᱟ᱾ ᱟᱨ ᱟᱞᱮ ᱥᱮᱱ ᱯᱟᱥᱴᱟ ᱨᱮ ᱢᱤᱫᱴᱮᱱ ᱤᱭᱟᱹ ᱦᱩᱭᱩᱜ ᱠᱟᱱᱟ, ᱜᱮᱴ ᱡᱟᱦᱟᱸ ᱛᱤᱱᱟᱹᱜ ᱵᱷᱟᱜᱮ ᱜᱮ ᱦᱩᱭᱮᱱ, ᱱᱚᱣᱟ ᱤᱭᱟᱹ ᱫᱚ ᱜᱮᱴ ᱫᱚᱠᱚ ᱵᱮᱱᱟᱣ ᱜᱮᱭᱟ ᱵᱩᱥᱩᱵ ᱨᱮᱱᱟᱜ᱾ ᱵᱟᱹᱧ ᱵᱟᱲᱟᱭᱟ ᱮᱴᱟᱜ ᱥᱮᱫ ᱫᱚ ᱪᱮᱫ ᱞᱮᱠᱟ ᱠᱚ ᱵᱮᱱᱟᱣᱟ᱾ ᱟᱨ ᱱᱩᱠᱩᱣᱟᱜ ᱨᱟᱪᱟ ᱫᱚ ᱟᱹᱰᱤ ᱦᱩᱰᱤᱧ ᱜᱮᱭᱟ, ᱚᱱᱟ ᱠᱷᱟᱹᱛᱤᱨ ᱛᱮ ᱚᱱᱟ ᱦᱩᱰᱤᱧ ᱨᱟᱪᱟ ᱨᱮᱜᱮ ᱡᱟᱦᱟᱸ ᱞᱮᱠᱟ ᱜᱮ ᱪᱷᱟᱢᱰᱟ ᱠᱚ ᱵᱮᱱᱟᱣ ᱠᱟᱫᱟ᱾ ᱠᱟᱨᱚᱱ ᱪᱷᱟᱢᱰᱟ ᱫᱚ ᱮᱠᱟᱞ ᱜᱮ, ᱪᱷᱟᱢᱰᱟ ᱢᱟᱰᱣᱟ ᱢᱟ ᱮᱠᱟᱞ ᱜᱮ ᱫᱚᱨᱠᱟᱨ ᱠᱟᱱ ᱜᱮᱭᱟ ᱥᱟᱱᱛᱟᱲᱟᱜ ᱫᱚ᱾ ᱦᱮᱡ ᱠᱟᱛᱮ ᱫᱟᱜ ᱠᱚᱠᱚ ᱛᱟᱝ ᱵᱟᱲᱟᱣᱟᱫ ᱞᱮᱭᱟ, ᱤᱱᱟᱹ ᱛᱟᱭᱚᱢ ᱜᱮ ᱥᱩᱱᱩᱢ ᱥᱟᱥᱟᱝ ᱠᱚ ᱟᱬᱜᱚ ᱠᱮᱫᱟ᱾ ᱚᱱᱟ ᱞᱟᱦᱟ ᱫᱚ ᱪᱮᱫ ᱦᱚᱸ ᱵᱟᱯᱞᱟ ᱨᱮᱱᱟᱜ ᱠᱟᱹᱢᱤ ᱫᱚ ᱵᱟᱝ ᱮᱦᱚᱵ ᱠᱟᱱ ᱛᱟᱦᱮᱸ ᱠᱟᱱᱟ᱾ ᱟᱞᱮ ᱞᱮ ᱥᱮᱴᱮᱨ ᱠᱟᱫᱟ 6ᱴᱟ ᱥᱮᱱ, ᱟᱨ ᱩᱱ ᱥᱚᱢᱚᱭ 6:30ᱴᱟ ᱥᱮᱱ ᱥᱩᱱᱩᱢ ᱥᱤᱸᱫᱩᱨ ᱠᱚ ᱟᱬᱜᱚ ᱠᱮᱫᱟ᱾ ᱛᱚ ᱤᱧ ᱥᱩᱱᱩᱢ ᱥᱤᱸᱫᱩᱨ ᱟᱬᱜᱚ ᱫᱚ ᱚᱱᱠᱟ ᱫᱚ ᱵᱟᱹᱧ ᱧᱮᱞ ᱠᱟᱫᱟ, ᱚᱱᱟ ᱠᱷᱟᱹᱛᱤᱨ ᱛᱮ ᱢᱚᱱᱮ ᱠᱮᱜᱼᱟ ᱡᱮ ᱠᱟᱹᱴᱤᱡ ᱧᱮᱞ ᱦᱩᱭ ᱞᱮᱱ ᱜᱮ ᱪᱮᱫ ᱞᱮᱠᱟ ᱥᱩᱱᱩᱢ ᱥᱤᱸᱫᱩᱨ ᱠᱚ ᱟᱬᱜᱚᱭᱟ᱾ ᱟᱨ ᱱᱚᱛᱮ ᱜᱚᱜᱚ ᱛᱟᱠᱚ ᱫᱚ ᱩᱱᱠᱩ ᱫᱚ ᱫᱟᱠᱟ ᱡᱚᱢ ᱠᱚ ᱪᱟᱞᱟᱣ ᱮᱱᱟ, ᱟᱨ ᱤᱧ ᱟᱨ ᱤᱧ ᱵᱷᱟᱭ ᱟᱹᱞᱤᱧ ᱫᱚᱞᱤᱧ ᱢᱮᱱᱫᱟ ᱠᱟᱹᱴᱤᱡ ᱤᱧ ᱧᱮᱞ ᱞᱮᱜᱮ ᱡᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱠᱚ ᱠᱟᱹᱢᱤᱭᱮᱫᱟ᱾ ᱛᱚ ᱟᱯᱮ ᱦᱚᱸ ᱧᱮᱞ ᱯᱮ ᱪᱮᱫ ᱞᱮᱠᱟ ᱥᱩᱱᱩᱢ ᱥᱤᱸᱫᱩᱨ ᱵᱚᱸᱜᱟ ᱦᱩᱭᱩᱜ ᱠᱟᱱᱟ᱾ ᱱᱚᱸᱰᱮ ᱧᱮᱞ ᱯᱮ, ᱵᱟᱨ ᱨᱚᱠᱚᱢᱟᱜ ᱴᱷᱤᱞᱤ ᱢᱮᱱᱟᱜᱼᱟ᱾ ᱵᱟᱨᱭᱟ ᱫᱚ ᱠᱟᱹᱴᱤᱡ ᱠᱟᱹᱴᱤᱡ, ᱚᱱᱟ ᱠᱤᱱ ᱫᱚ ᱫᱟᱜ ᱵᱟᱯᱞᱟ ᱨᱮ ᱞᱟᱜᱟᱜᱼᱟ, ᱟᱨ ᱵᱟᱨᱭᱟ ᱢᱟᱨᱟᱝ ᱧᱚᱜᱼᱟ᱾ ᱚᱱᱟ ᱢᱟᱨᱟᱝ ᱧᱚᱜ ᱴᱷᱤᱞᱤ ᱫᱚ ᱤᱧ ᱫᱚ ᱵᱟᱹᱧ ᱧᱮᱞ ᱵᱟᱲᱟ ᱟᱠᱟᱫ ᱛᱟᱦᱮᱸ ᱠᱟᱱᱟ, ᱟᱫᱚ ᱚᱱᱟᱜᱮ ᱠᱟᱹᱴᱤᱡ ᱤᱧ ᱠᱩᱞᱤ ᱠᱮᱫ ᱠᱚᱣᱟ᱾ ᱮᱴᱟᱜ ᱥᱮᱱ ᱦᱚᱸ ᱚᱱᱟ ᱠᱚ ᱵᱮᱵᱚᱦᱟᱨᱟ ᱥᱮ ᱵᱟᱝ, ᱥᱮ ᱞᱟᱜᱟᱜᱼᱟ ᱥᱮ ᱵᱟᱝ, ᱚᱱᱟ ᱫᱚ ᱵᱟᱹᱧ ᱵᱟᱰᱟᱭᱟ, ᱢᱮᱱᱠᱷᱟᱱ ᱟᱞᱮ ᱥᱮᱱ ᱫᱚ ᱵᱟᱝ ᱠᱚ ᱵᱮᱵᱚᱦᱟᱨ ᱵᱟᱲᱟ ᱟᱠᱟᱫᱟ, ᱚᱱᱟᱛᱮ ᱵᱟᱹᱧ ᱧᱮᱞ ᱵᱟᱲᱟ ᱟᱠᱟᱫᱟ᱾ ᱞᱟᱹᱴᱩᱣᱟᱜ ᱴᱷᱤᱞᱤ ᱫᱚ ᱪᱮᱫ ᱞᱟᱹᱜᱤᱫ? ᱚᱱᱟ ᱫᱚ ᱫᱟᱜ ᱟᱹᱜᱩ᱾ ᱚ᱾ ᱥᱟᱹᱜᱩᱱ ᱴᱷᱤᱞᱤ᱾ ᱫᱟᱜ ᱵᱟᱯᱞᱟ ᱤᱭᱟᱹ᱾ ᱵᱟᱝ, ᱟᱹᱰᱤ ᱫᱤᱱ ᱫᱚ ᱵᱷᱚᱡᱽ ᱤᱥᱤᱱ ᱞᱟᱹᱜᱤᱫ ᱚᱱᱟ ᱴᱩᱠᱩᱡ ᱛᱮᱜᱮ ᱠᱚ ᱵᱷᱟᱹᱨᱭᱟᱹ ᱟᱹᱜᱩᱭᱮᱫ ᱛᱟᱦᱮᱸᱫ, ᱥᱮᱫᱟᱭ ᱟᱹᱨᱤᱪᱟᱹᱞᱤ ᱥᱮᱱ᱾ ᱵᱟᱝ, ᱟᱫᱚ ᱱᱤᱛᱚᱜ ᱪᱮᱫ ᱠᱟᱹᱢᱤ ᱨᱮ ᱞᱟᱜᱟᱜᱼᱟ? ᱢᱟᱱᱮ, ᱦᱮᱸ, ᱚᱱᱟ ᱠᱟᱹᱴᱤᱡᱟᱜ ᱦᱚᱸ ᱪᱚ ᱦᱟᱸᱜ, ᱤᱭᱟᱹ᱾ ᱦᱮᱸ, ᱠᱟᱹᱴᱤᱡᱟᱜ ᱦᱚᱸ, ᱞᱟᱹᱴᱩᱣᱟᱜ᱾ ᱞᱟᱹᱴᱩᱣᱟᱜ ᱫᱚ? ᱚᱱᱟ ᱦᱚᱸ ᱥᱤᱸᱫᱩᱨ, ᱥᱩᱱᱩᱢ ᱠᱚ᱾ ᱵᱟᱝ, ᱚᱱᱟ ᱫᱚ ᱪᱮᱫ ᱮ ᱚᱱᱟ ᱫᱚ ᱫᱟᱜ ᱟᱹᱜᱩ᱾ ᱫᱟᱜ ᱠᱚ ᱟᱹᱜᱩᱭᱟ? ᱫᱟᱜ ᱠᱚ ᱟᱹᱜᱩᱭᱟ, ᱜᱚᱜ ᱟᱹᱜᱩᱭᱟᱠᱚ ᱟᱨ ᱚᱱᱟ ᱫᱟᱜ ᱛᱮ ᱵᱷᱚᱡᱽ ᱠᱚ ᱤᱥᱤᱱᱟ᱾ ᱚ᱾ ᱟᱫᱚ ᱱᱮᱛᱟᱨ ᱫᱚ ᱟᱫᱚ ᱱᱮᱛᱟᱨ ᱫᱚ ᱵᱟᱝ ᱠᱚ ᱞᱟᱜᱟᱜ ᱠᱟᱱᱟ᱾ ᱵᱟᱝ᱾ ᱟᱫᱚ ᱛᱚᱵᱩ ᱨᱮᱦᱚᱸ ᱢᱟᱱᱮ ᱵᱮᱵᱚᱦᱟᱨ ᱫᱟᱠᱚ᱾ ᱚ᱾ ᱚᱱᱟ ᱠᱟᱹᱴᱤᱡᱟᱜ ᱜᱤᱧ ᱧᱮᱞ ᱵᱟᱲᱟ ᱟᱠᱟᱫᱟ ᱛᱚ, ᱚᱱᱟ ᱛᱤᱧ ᱢᱮᱱᱫᱟ᱾ ᱵᱟᱝ, ᱞᱟᱹᱴᱩᱣᱟᱜ ᱦᱚᱸ᱾ ᱦᱮᱸ᱾ ᱱᱚᱣᱟᱴᱟᱜ ᱚᱲᱟᱜ ᱫᱚ ᱧᱩᱛ ᱜᱮᱭᱟ᱾ ᱫᱩᱲᱩᱵ ᱠᱟᱱᱟ ᱵᱟᱹᱛᱤ ᱫᱚ, ᱤᱭᱟᱹᱣ ᱠᱟᱱᱟ᱾ ᱵᱟᱝ ᱠᱟᱛᱮ᱾ ᱵᱟᱝ ᱫᱩᱲᱩᱵ ᱠᱟᱱᱟ ᱜᱮ ᱵᱷᱟᱹᱜᱤ᱾ ᱱᱤᱭᱟᱹ ᱢᱩᱦᱩᱨᱛᱚ ᱜᱤᱫᱽᱨᱟᱹ ᱢᱟ ᱵᱟᱝ ᱫᱩᱲᱩᱵ ᱠᱟᱱᱟ᱾ ᱱᱚᱝᱠᱟ, ᱱᱚᱝᱠᱟ ᱢᱮᱭᱟ, ᱱᱚᱝᱠᱟ, ᱱᱚᱝᱠᱟ ᱢᱮᱭᱟ᱾ ᱱᱚᱣᱟ ᱫᱟᱜ ᱵᱟᱯᱞᱟ ᱠᱚ ᱚᱠᱟᱨᱮ ᱦᱩᱭᱩᱜᱼᱟ? ᱟᱪᱪᱷᱟ, ᱛᱤᱛᱨᱤ ᱜᱤᱫᱽᱨᱟᱹ ᱫᱚ ᱚᱠᱟ ᱠᱚᱨᱮ ᱦᱮᱱᱟᱜ ᱠᱚᱣᱟ ᱛᱚ? ᱥᱟᱢᱟᱝ ᱥᱮᱫ ᱨᱮ ᱫᱚᱦᱚ ᱠᱟᱜ ᱢᱮ᱾ ᱟᱡ ᱛᱮᱜᱮ ᱦᱟᱸᱜ ᱫᱚᱦᱚ᱾ ᱱᱚᱣᱟ ᱠᱤᱱ ᱨᱮᱭᱟᱜ ᱠᱟᱹᱢᱤ ᱠᱟᱱᱟ᱾ ᱟᱫᱚ ᱱᱚᱣᱟ ᱫᱚ ᱢᱤᱫ ᱥᱮᱫ ᱫᱷᱟᱨᱮ ᱠᱟᱛᱮ, ᱱᱚᱣᱟ ᱠᱟᱸᱰᱟ ᱫᱚ ᱵᱟᱱᱟᱥᱤ᱾ ᱵᱟᱱᱟᱥᱤᱭᱟᱹ ᱠᱚ ᱠᱟᱱᱟ ᱚᱱᱟ ᱫᱚ᱾ ᱵᱩᱥᱩᱵ ᱟᱹᱜᱩᱭ ᱢᱟ᱾ ᱥᱩᱱᱩᱢ ᱥᱤᱸᱫᱩᱨ ᱵᱚᱸᱜᱟ ᱛᱟᱭᱚᱢ ᱟᱫᱚ ᱢᱟᱹᱡᱷᱤ ᱱᱟᱭᱠᱮ ᱥᱩᱱᱩᱢ ᱥᱟᱥᱟᱝ ᱠᱚ ᱚᱡᱚᱜ ᱮᱫ ᱠᱤᱱᱟ᱾ ᱟᱞᱮ ᱥᱮᱱ ᱫᱚ ᱥᱩᱱᱩᱢ ᱥᱤᱸᱫᱩᱨ ᱫᱚ ᱯᱳᱭᱞᱳ ᱨᱮ ᱢᱟᱹᱡᱷᱤ ᱦᱟᱲᱟᱢ, ᱢᱟᱹᱡᱷᱤ ᱵᱩᱲᱦᱤ, ᱱᱟᱭᱠᱮ ᱦᱟᱲᱟᱢ, ᱱᱟᱭᱠᱮ ᱵᱩᱲᱦᱤ ᱩᱱᱠᱩ ᱠᱚ ᱚᱡᱚᱜ ᱠᱚᱣᱟ᱾ ᱢᱮᱱᱠᱷᱟᱱ ᱱᱩᱠᱩ ᱫᱚ ᱥᱩᱫᱷᱩ ᱠᱚᱲᱟ ᱦᱚᱯᱚᱱ ᱠᱚ ᱚᱡᱚᱜ ᱠᱮᱫ ᱠᱚᱣᱟ᱾ ᱵᱟᱹᱧ ᱵᱟᱲᱟᱭᱟ ᱚᱱᱟ ᱫᱚ ᱚᱠᱟ ᱞᱮᱠᱟ, ᱢᱮᱱᱠᱷᱟᱱ ᱟᱞᱮ ᱥᱮᱱ ᱫᱚ ᱚᱱᱠᱟ ᱜᱮ ᱢᱮᱱᱟᱜᱼᱟ᱾ ᱢᱟᱹᱡᱷᱤ ᱱᱟᱭᱠᱮ ᱡᱚᱛᱚ ᱦᱚᱲ ᱜᱮ ᱞᱩᱜᱽᱲᱤᱡ ᱠᱚ ᱮᱢᱟ ᱠᱚᱣᱟ᱾ ᱛᱚ ᱱᱚᱰᱮ ᱥᱩᱱᱩᱢ ᱥᱟᱥᱟᱝ ᱚᱡᱚᱜ ᱯᱚᱨᱮ ᱟᱫᱚ ᱵᱟᱱᱟ ᱦᱚᱲ ᱜᱮ ᱞᱩᱜᱽᱲᱤᱡ ᱠᱚ ᱮᱢᱟᱜ ᱠᱤᱱᱟ᱾ ᱚᱱᱟ ᱠᱤᱱ ᱚᱱᱟ ᱯᱟᱨᱟᱱᱤᱠ ᱵᱟᱝ? ᱢᱟᱹᱡᱷᱤ ᱱᱟᱭᱠᱮ ᱯᱟᱨᱟᱱᱤᱠ ᱯᱮᱭᱟ ᱛᱟᱦᱮᱸ ᱠᱟᱱᱟ ᱛᱚ, ᱚᱱᱟ ᱡᱚᱛᱚ ᱜᱮ ᱢᱟᱱᱮ ᱨᱮᱫ ᱠᱟᱛᱮ ᱚᱱᱟ ᱛᱟᱨᱯᱚᱨᱮ ᱱᱩᱜᱼᱩᱭ ᱧᱮᱞᱮᱯᱮ, ᱡᱟᱦᱟᱸᱭ ᱤᱧ ᱵᱚᱱᱟᱜ ᱵᱟᱯᱞᱟ ᱦᱩᱭᱩᱜ ᱠᱟᱱᱟ, ᱩᱱᱤ᱾ ᱛᱚ ᱱᱚᱰᱮ ᱩᱱᱤ ᱠᱟᱹᱴᱤᱡ ᱯᱷᱳᱴᱳ ᱥᱩᱴ ᱪᱟᱞᱟᱜ ᱠᱟᱱ ᱛᱟᱭ ᱛᱟᱦᱮᱸ ᱠᱟᱱᱟ᱾ ᱛᱚ ᱱᱚᱣᱟ ᱠᱚ ᱧᱮᱞ ᱵᱟᱲᱟ ᱠᱟᱛᱮ ᱟᱞᱮ ᱫᱚ ᱡᱚᱢ ᱞᱮ ᱪᱟᱞᱟᱣ ᱮᱱᱟ᱾ ᱜᱚᱜᱚ ᱛᱟᱠᱚ ᱫᱚ ᱞᱟᱦᱟᱛᱮ ᱡᱚᱢ ᱠᱚ ᱫᱩᱲᱩᱵ ᱠᱟᱱ ᱛᱟᱦᱮᱸ ᱠᱟᱱᱟ᱾ ᱤᱧ ᱟᱨ ᱤᱧ ᱵᱷᱟᱭ ᱡᱚᱢ ᱞᱮ ᱪᱟᱞᱟᱣ ᱮᱱᱟ᱾ ᱵᱷᱚᱡᱽ ᱠᱚ ᱡᱚᱢ ᱵᱟᱲᱟ ᱠᱟᱛᱮ ᱟᱞᱮ ᱫᱚ ᱚᱲᱟᱜ ᱞᱮ ᱨᱩᱣᱟᱹᱲ ᱮᱱᱟ, ᱪᱮᱫᱟᱜ ᱥᱮ ᱵᱟᱹᱨᱭᱟᱹᱛ ᱠᱚ ᱵᱟᱝ ᱠᱚ ᱦᱮᱡ ᱞᱮᱱᱠᱷᱟᱱ ᱪᱮᱫ ᱠᱟᱹᱢᱤ ᱜᱮ ᱵᱟᱝ ᱦᱩᱭᱩᱜᱼᱟ᱾ ᱚᱱᱟ ᱠᱷᱟᱹᱛᱤᱨ ᱛᱮ ᱵᱟᱯᱞᱟ ᱨᱮᱱᱟᱜ ᱡᱟᱦᱟᱱ ᱨᱤᱪᱩᱣᱟᱞ ᱠᱚᱜᱮ ᱵᱟᱹᱧ ᱩᱫᱩᱜ ᱠᱟᱜ ᱯᱮᱭᱟ᱾ ᱜᱮ ᱵᱟᱹᱨᱭᱟᱹᱛ ᱠᱚᱨᱮᱱ ᱰᱚᱢ ᱠᱚ ᱵᱚᱞᱚᱭᱮᱱᱟ᱾ ᱵᱟᱹᱨᱭᱟᱹᱛ ᱠᱚᱨᱮᱱ ᱰᱚᱢ ᱠᱚ ᱵᱚᱞᱚ ᱞᱮᱱᱠᱷᱟᱱ ᱛᱟᱨᱯᱚᱨᱮ ᱩᱱᱠᱩ ᱠᱚ ᱫᱟᱨᱟᱢ ᱠᱚᱣᱟ ᱠᱚ᱾ ᱛᱚ ᱚᱱᱟ ᱠᱚᱜᱮ ᱪᱮᱫ ᱞᱮᱠᱟ ᱠᱚ ᱠᱚᱨᱟᱣ ᱮᱫᱟ ᱧᱮᱞ ᱯᱮ᱾ ᱱᱚᱰᱮ ᱢᱤᱫᱴᱮᱱ ᱠᱟᱛᱷᱟᱧ ᱞᱟᱹᱭ ᱠᱟᱜ ᱜᱮ, ᱰᱚᱢ ᱵᱚᱞᱛᱮ ᱫᱚ ᱰᱚᱢ ᱡᱟᱹᱛ ᱩᱱᱠᱩ ᱫᱚ ᱵᱟᱝ ᱠᱟᱱᱟ ᱠᱚ, ᱥᱟᱱᱛᱟᱲ ᱜᱮ ᱰᱚᱢ, ᱰᱷᱚᱞ ᱨᱟᱦᱟᱲ ᱚᱱᱟ ᱠᱚᱠᱚ ᱨᱩᱭᱟ, ᱚᱱᱟ ᱠᱷᱟᱹᱛᱤᱨ ᱛᱮ ᱩᱱᱠᱩ ᱰᱚᱢ ᱠᱚ ᱢᱮᱛᱟ ᱠᱚᱣᱟ᱾ ᱨᱟᱪᱟᱨᱮ ᱵᱚᱞᱚ ᱠᱟᱛᱮ ᱢᱤᱫ ᱜᱷᱟᱹᱲᱤ ᱠᱚ ᱨᱩ ᱠᱮᱫᱟ᱾ ᱟᱫᱚ ᱰᱷᱚᱞ ᱨᱟᱦᱟᱲ ᱚᱱᱟ ᱠᱚ ᱫᱚᱦᱚ ᱠᱚ ᱢᱮᱛᱟᱜ ᱠᱚᱣᱟ, ᱪᱮᱫᱟᱜ ᱥᱮ ᱞᱟᱦᱟᱛᱮ ᱚᱱᱟ ᱯᱟᱹᱲᱪᱷᱟᱹᱣᱟᱠᱚ ᱥᱮ ᱪᱩᱢᱟᱹᱲᱟᱭᱟᱠᱚ, ᱛᱟᱨᱯᱚᱨᱮ ᱥᱩᱱᱩᱢ ᱥᱤᱸᱫᱩᱨ ᱠᱚᱠᱚ ᱞᱟᱜᱟᱣᱟᱜᱼᱟ ᱠᱚ᱾ ᱤᱱᱟᱹ ᱛᱟᱭᱚᱢ ᱟᱫᱚ ᱵᱟᱯᱞᱟ ᱨᱮᱱᱟᱜ ᱡᱟᱦᱟᱸ ᱮᱨᱯᱚᱨᱮ ᱞᱟᱦᱟ ᱛᱮᱱᱟᱜ ᱠᱟᱹᱢᱤ, ᱚᱱᱟ ᱠᱚ ᱠᱟᱹᱢᱤᱭᱟᱠᱚ᱾ ᱛᱚ ᱟᱞᱮ ᱱᱚᱣᱟ ᱠᱚ ᱧᱮᱞ ᱵᱟᱲᱟ ᱠᱟᱛᱮ ᱜᱮ ᱟᱫᱚ ᱨᱩᱣᱟᱹᱲ ᱱᱟᱞᱮ, ᱪᱮᱫᱟᱜ ᱥᱮ ᱢᱤᱫ ᱵᱟᱨ ᱫᱟᱜ ᱠᱚᱭ ᱡᱚᱨᱚᱭᱮᱫ ᱛᱟᱦᱮᱸ ᱠᱟᱱᱟ ᱟᱨ ᱩᱱ ᱜᱷᱟᱹᱲᱤᱡ ᱢᱟ ᱵᱟᱝᱞᱮ ᱛᱟᱦᱮᱸ ᱫᱟᱲᱮᱭᱟᱜᱼᱟ ᱵᱟᱯᱞᱟ ᱦᱩᱭᱩᱜ ᱫᱷᱟᱹᱵᱤᱡ᱾ ᱚᱱᱟ ᱠᱷᱟᱹᱛᱤᱨ ᱛᱮ ᱱᱚᱣᱟ ᱠᱚ ᱧᱮᱞ ᱵᱟᱲᱟ ᱠᱟᱛᱮ ᱜᱮᱞᱮ ᱨᱩᱣᱟᱹᱲ ᱮᱱᱟ᱾ ᱛᱮᱦᱮᱧᱟᱜ ᱵᱞᱚᱜ ᱚᱠᱟ ᱞᱮᱠᱟ ᱯᱮ ᱵᱩᱡᱷᱟᱹᱣ ᱠᱮᱫᱟ, ᱥᱟᱱᱟᱢ ᱠᱚᱜᱮ ᱞᱟᱹᱭ ᱛᱟᱵᱚᱱ ᱯᱮ᱾ ᱟᱨ ᱢᱤᱫᱴᱮᱱ ᱱᱟᱣᱟ ᱵᱞᱚᱜ ᱨᱮ ᱞᱚᱜᱚᱱ ᱜᱮ ᱧᱟᱯᱟᱢ ᱦᱩᱭᱩᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾